ᱟᱨ ᱪᱚᱞᱚ ᱡᱚᱛᱚ ᱧᱮᱧᱮᱞ ᱯᱮᱲᱟ ᱵᱚᱭᱦᱟ ᱠᱚ, ᱯᱷᱤᱨ ᱥᱮ ᱟᱨᱦᱚᱸ ᱢᱤᱫ ᱫᱷᱟᱣ ᱟᱯᱮ ᱠᱚ ᱟᱹᱰᱤ ᱟᱹᱰᱤ ᱥᱟᱨᱦᱟᱣ᱾ ᱱᱚᱣᱟ ᱟᱹᱭᱩᱵ ᱵᱮᱲᱟ ᱚᱠᱛᱮ ᱨᱮ ᱱᱚᱣᱟ ᱯᱮ ᱢᱟᱦᱟ ᱨᱮᱭᱟᱜ ᱴᱩᱨᱱᱟᱢᱮᱱᱴ ᱨᱮ ᱟᱯᱮ ᱠᱚ ᱟᱹᱰᱤ ᱱᱟᱯᱟᱭ ᱜᱚᱲᱚ ᱟᱨ ᱥᱟᱯᱳᱨᱴ ᱧᱮᱞ ᱠᱟᱱᱟ ᱟᱨ ᱯᱮ ᱮᱢ ᱠᱟᱣᱟᱫ ᱞᱮᱭᱟ, ᱱᱚᱣᱟ ᱞᱟᱹᱜᱤᱫ ᱛᱮ ᱱᱚᱣᱟ ᱢᱚᱱᱤᱯᱩᱨ ᱱᱮᱛᱟᱡᱤ ᱠᱞᱟᱵᱽ ᱯᱚᱨᱤᱵᱟᱨ ᱥᱮᱫ ᱠᱷᱚᱱ ᱟᱯᱮ ᱠᱚ ᱟᱹᱰᱤ ᱟᱹᱰᱤ ᱥᱟᱨᱦᱟᱣ᱾ ᱟᱨ ᱜᱟᱯᱟ ᱫᱚ ᱱᱟᱦᱟᱜ ᱚᱠᱟ ᱯᱷᱟᱭᱱᱟᱞ ᱢᱟᱦᱟ ᱫᱤᱱ ᱠᱟᱱ ᱛᱟᱵᱚᱱᱟ, ᱫᱤᱥᱟᱹ ᱫᱚᱦᱚᱭᱟᱵᱚᱱ ᱜᱟᱯᱟ ᱚᱠᱟ ᱫᱚ ᱱᱮᱥ ᱵᱚᱪᱷᱚᱨ 2024 ᱨᱮᱭᱟᱜ ᱱᱚᱣᱟ ᱯᱮ ᱢᱟᱦᱟ ᱨᱮᱭᱟᱜ ᱴᱩᱨᱱᱟᱢᱮᱱᱴ ᱚᱠᱟ ᱫᱚ ᱛᱤᱦᱤᱧ ᱥᱮᱠᱮᱱᱰ ᱢᱟᱦᱟ ᱨᱮᱭᱟᱜ ᱵᱟᱹᱭ ᱵᱟᱹᱭ ᱛᱮ ᱱᱟᱦᱟᱜ ᱢᱩᱪᱟᱹᱫ ᱚᱠᱛᱮ ᱥᱮᱫ ᱱᱟᱦᱟᱜ ᱥᱮᱱ ᱤᱫᱤᱜ ᱠᱟᱱ ᱛᱟᱵᱚᱱᱟ᱾ ᱟᱨ ᱚᱠᱟ ᱫᱚ ᱜᱟᱯᱟ ᱫᱚ ᱴᱩᱨᱱᱟᱢᱮᱱᱴ ᱨᱮᱭᱟᱜ ᱡᱚᱛᱚ ᱠᱷᱚᱱ ᱠᱷᱟᱥ ᱫᱤᱱ, ᱯᱷᱟᱭᱱᱟᱞ ᱢᱟᱦᱟ ᱫᱤᱱ᱾ ᱟᱫᱚ ᱡᱚᱛᱚ ᱧᱮᱧᱮᱞ ᱯᱮᱲᱟ ᱵᱚᱭᱦᱟ ᱠᱚ ᱱᱚᱣᱟ ᱟᱹᱭᱩᱵ ᱵᱮᱲᱟ ᱚᱠᱛᱮ ᱨᱮᱞᱮ ᱥᱟᱨᱦᱟᱣ ᱟᱯᱮ ᱠᱟᱱᱟ᱾ ᱟᱨ ᱜᱟᱯᱟ ᱞᱟᱹᱜᱤᱫ ᱯᱮ ᱟᱛᱟᱝ ᱫᱟᱨᱟᱢ ᱦᱚᱪᱚᱜᱼᱟ᱾ ᱜᱟᱯᱟ ᱫᱚ ᱚᱠᱟ ᱫᱚ ᱵᱟᱨ ᱜᱚᱴᱮᱡ ᱥᱮᱢᱤ ᱯᱷᱟᱭᱱᱟᱞ ᱟᱨ ᱥᱟᱶ ᱥᱟᱶᱛᱮ ᱯᱷᱟᱭᱱᱟᱞ ᱯᱮᱭᱟ ᱦᱟᱸᱜ ᱢᱮᱪ ᱵᱚᱱ ᱧᱮᱞᱟ᱾ ᱟᱨ ᱚᱱᱟ ᱥᱟᱶ ᱥᱟᱶᱛᱮ ᱚᱠᱟ ᱫᱚ ᱥᱯᱳᱨᱴ ᱠᱚᱦᱚᱸ ᱥᱟᱵ ᱥᱟᱯᱲᱟᱣ ᱠᱟᱱᱟ᱾ ᱟᱹᱰᱤ ᱜᱟᱱ ᱨᱟᱝᱜᱟᱨᱟᱝ ᱠᱟᱨᱡᱚᱠᱨᱚᱢ ᱢᱮᱱᱟᱜᱼᱟ ᱜᱟᱯᱟ ᱫᱤᱱ ᱨᱮ᱾ ᱟᱨ ᱥᱟᱶ ᱥᱟᱶᱛᱮ ᱜᱟᱯᱟ ᱫᱚ ᱢᱟᱞᱫᱟ ᱠᱷᱚᱡ ᱰᱟᱱᱥ ᱜᱨᱩᱯ ᱠᱚ ᱥᱚᱦᱚᱨ ᱥᱮᱴᱮᱨᱚᱜ ᱠᱟᱱ, ᱚᱠᱟ ᱫᱚ ᱥᱚᱨᱮᱱ ᱥᱴᱟᱨ ᱰᱟᱱᱥ ᱜᱨᱩᱯ ᱟᱵᱚ ᱛᱟᱞᱟᱨᱮ ᱱᱟᱦᱟᱜ ᱱᱚᱣᱟ ᱢᱚᱱᱤᱯᱩᱨ ᱱᱮᱛᱟᱡᱤ ᱠᱞᱟᱵᱽ ᱜᱨᱟᱣᱩᱱᱰ ᱨᱮ ᱱᱟᱦᱟᱜ ᱛᱤᱦᱤᱧ ᱫᱚ ᱱᱚᱣᱟ ᱢᱚᱱᱤᱯᱩᱨ ᱟᱹᱛᱩ ᱨᱮᱭᱟᱜ ᱚᱠᱟ ᱫᱚ ᱱᱚᱣᱟ ᱫᱚᱥᱟᱨ ᱢᱟᱦᱟ ᱫᱤᱱ ᱨᱮ, ᱚᱠᱟ ᱫᱚ ᱢᱮᱱ ᱜᱮᱭᱟᱢ ᱟᱵᱚᱣᱟᱜ ᱯᱚᱨᱚᱵᱽ, ᱥᱚᱨᱦᱟᱭ ᱯᱚᱨᱚᱵᱽ, ᱛᱤᱦᱤᱧ ᱫᱚ ᱠᱷᱩᱱᱴᱟᱹᱣ ᱢᱟᱦᱟ ᱫᱤᱱ ᱠᱟᱱᱟ᱾ ᱟᱫᱚ ᱛᱤᱦᱤᱧ ᱫᱚ ᱡᱚᱛᱚ ᱦᱚᱲ ᱥᱚᱵᱮ ᱵᱟᱲᱟ ᱠᱟᱛᱮ ᱜᱟᱯᱟ ᱟᱨᱦᱚᱸ ᱫᱤᱱ ᱵᱚᱱ ᱫᱤᱥᱟᱹᱭᱟ, ᱜᱟᱯᱟ ᱡᱟᱞᱮ ᱢᱟᱦᱟ ᱫᱤᱱ, ᱜᱟᱯᱟ ᱫᱚ ᱟᱨᱟᱢ ᱛᱮ ᱜᱟᱯᱟ ᱯᱷᱟᱭᱱᱟᱞ ᱫᱤᱱ ᱦᱟᱸᱜ ᱵᱚᱱ ᱤᱱᱡᱚᱭᱟ᱾ ᱟᱨ ᱱᱚᱣᱟ ᱞᱮᱠᱟᱛᱮ ᱛᱤᱦᱤᱧᱟᱜ ᱫᱤᱱ ᱨᱮᱭᱟᱜ ᱚᱠᱟ ᱡᱮ ᱥᱟᱹᱨᱤ ᱠᱟᱛᱮ ᱚᱸᱰᱮ ᱢᱮᱪ ᱵᱚᱱ ᱧᱮᱞᱮᱫ ᱠᱟᱱ, FC ᱟᱢᱨᱟᱯᱟᱲᱟ ᱵᱷᱟᱨᱥᱮᱥ ᱞᱚᱜᱟ ᱢᱚᱦᱮᱥᱯᱩᱨ ᱵᱤᱪ ᱨᱮ ᱢᱚᱠᱟᱵᱞᱟ ᱛᱟᱦᱮᱱᱟ᱾ ᱟᱨ ᱱᱩᱠᱤᱱ ᱦᱚᱸ ᱟᱹᱰᱤ ᱵᱮᱦᱛᱚᱨ ᱠᱤᱱ ᱠᱷᱮᱞᱳᱰᱟ᱾ ᱟᱨ ᱱᱮᱥ ᱵᱚᱪᱷᱚᱨ 2023 ᱨᱮᱭᱟᱜ ᱚᱠᱟ ᱢᱚᱠᱟᱵᱞᱟ ᱥᱮ ᱱᱚᱣᱟ ᱯᱮ ᱢᱟᱦᱟ ᱨᱮᱭᱟᱜ ᱴᱩᱨᱱᱟᱢᱮᱱᱴ ᱥᱚᱢᱯᱚᱱᱱᱚ ᱠᱟᱱ ᱟᱹᱰᱤ ᱱᱟᱯᱟᱭ ᱛᱟᱹᱨᱤᱠᱟ ᱛᱮ, ᱚᱠᱟ ᱫᱚ ᱱᱚᱣᱟ ᱢᱚᱱᱤᱯᱩᱨ ᱱᱮᱛᱟᱡᱤ ᱠᱞᱟᱵᱽ ᱨᱮᱱ ᱡᱚᱛᱚ ᱠᱚᱢᱤᱴᱤ ᱠᱚ ᱥᱟᱨᱦᱟᱣ ᱦᱚᱪᱚᱣᱟ᱾ ᱱᱚᱣᱟ ᱚᱠᱟ ᱯᱮ ᱢᱟᱦᱟ ᱨᱮᱭᱟᱜ ᱴᱩᱨᱱᱟᱢᱮᱱᱴ ᱯᱨᱚᱛᱮᱠ ᱥᱟᱞ ᱱᱚᱣᱟ ᱱᱟᱯᱟᱭ ᱛᱟᱹᱨᱤᱠᱟ ᱛᱮ ᱮᱱᱛᱮ ᱛᱮᱦᱮᱧ ᱱᱚᱣᱟ ᱟᱭᱳᱡᱚᱱ ᱠᱚᱢᱤᱴᱤ ᱠᱚᱦᱚᱸ ᱟᱹᱰᱤ ᱟᱹᱰᱤ ᱠᱚ ᱥᱟᱨᱦᱟᱣ ᱦᱚᱪᱚᱣᱟ᱾ ᱮᱱᱛᱮ ᱟᱹᱰᱤ ᱵᱷᱟᱨᱤ ᱥᱚᱝᱠᱷᱟ ᱨᱮ ᱟᱹᱰᱤ ᱱᱟᱯᱟᱭ ᱱᱟᱯᱟᱭ ᱛᱮᱦᱮᱧ ᱱᱮᱥ ᱵᱚᱪᱷᱚᱨ ᱨᱮᱭᱟᱜ ᱫᱤᱱ ᱨᱮ ᱱᱚᱣᱟ ᱜᱨᱟᱣᱩᱱᱰ ᱨᱮ ᱱᱟᱯᱟᱭ ᱱᱟᱯᱟᱭ ᱯᱞᱮᱭᱟᱨᱥ ᱠᱚ ᱧᱮᱞ ᱦᱚᱪᱚ ᱟᱠᱟᱫ ᱵᱚᱱᱟ᱾ ᱱᱚᱣᱟ ᱞᱟᱹᱜᱤᱫ ᱛᱮ ᱟᱹᱰᱤ ᱟᱹᱰᱤ ᱠᱚ ᱥᱟᱨᱦᱟᱣ ᱦᱚᱪᱚᱣᱟ᱾ ᱡᱚᱵᱠᱤ ᱚᱫᱷᱭᱚᱠᱥ ᱞᱮᱠᱟᱛᱮ ᱡᱟᱦᱟᱸᱭ ᱠᱟᱹᱢᱤ ᱠᱟᱱ ᱱᱚᱣᱟ ᱴᱩᱨᱱᱟᱢᱮᱱᱴ ᱨᱮ, ᱨᱟᱡᱮᱥ ᱦᱟᱸᱥᱫᱟ ᱡᱤ ᱥᱚᱪᱤᱵᱽ ᱞᱮᱠᱟᱛᱮ ᱡᱟᱦᱟᱸᱭ ᱠᱟᱹᱢᱤ ᱠᱟᱱ, ᱞᱟᱹᱠᱤᱨᱟᱢ ᱦᱮᱢᱵᱨᱚᱢ ᱡᱤ ᱩᱯᱟᱫᱷᱭᱚᱠᱥ ᱞᱮᱠᱟᱛᱮ ᱠᱟᱹᱢᱤ ᱠᱟᱱ, ᱱᱚᱣᱟ ᱨᱮ ᱱᱟᱭᱠᱮ ᱵᱮᱥᱨᱟ ᱡᱤ ᱟᱨ ᱱᱚᱣᱟ ᱨᱮ ᱡᱟᱦᱟᱸ ᱠᱟᱨᱭᱚᱠᱚᱨᱛᱟ ᱠᱟᱱᱟᱭ ᱫᱤᱵᱨᱟᱞ ᱦᱟᱸᱥᱫᱟ ᱡᱤ ᱟᱨ ᱡᱚᱛᱚ ᱱᱚᱣᱟ ᱟᱛᱳ ᱨᱮᱱ ᱥᱟᱱᱟᱢ ᱚᱠᱟ ᱫᱚ ᱥᱟᱞᱦᱟ ᱮᱢ ᱟᱠᱟᱱ ᱥᱟᱞᱦᱟᱠᱟᱨ ᱞᱟᱹᱜᱤᱫ ᱛᱮ ᱮᱢᱟᱱ ᱮᱢᱟᱱ ᱠᱚ ᱱᱚᱰᱮ ᱣᱟᱹᱠᱤᱞ ᱫᱟ, ᱢᱟᱨᱟᱢᱵᱟ ᱟᱨ ᱮᱢᱟᱱ ᱠᱚ, ᱩᱱᱠᱩ ᱠᱚ ᱥᱟᱶᱛᱮ ᱟᱨᱦᱚᱸ ᱱᱚᱣᱟ ᱟᱛᱳ ᱨᱮᱱ ᱡᱚᱛᱚ ᱢᱟᱹᱡᱷᱤ ᱵᱟᱵᱟ, ᱜᱚᱰᱮᱛ, ᱯᱟᱨᱟᱱᱤᱠ ᱴᱤᱢ ᱮᱱᱛᱮ ᱮᱦᱚᱵ ᱠᱷᱚᱡ ᱦᱚᱞᱟ ᱠᱷᱚᱡ ᱫᱷᱟᱹᱵᱤᱡ ᱛᱮ ᱚᱠᱟ 16 ᱜᱚᱴᱮᱡ ᱴᱤᱢ ᱚᱠᱟ ᱯᱟᱨᱴᱤᱥᱤᱯᱮᱴ ᱠᱟᱱ, ᱡᱚᱛᱚ ᱴᱤᱢ ᱚᱠᱟ ᱵᱟᱨ ᱵᱟᱨ ᱤᱧ ᱞᱟᱹᱭ ᱟᱹᱜᱩᱭᱮᱫ ᱠᱟᱱ, ᱛᱮᱦᱮᱧ ᱫᱚ ᱚᱠᱟ ᱟᱵᱚ ᱱᱚᱣᱟ ᱥᱟᱱᱛᱟᱲ ᱯᱟᱨᱜᱟᱱᱟ ᱨᱮ ᱚᱱᱠᱟᱱ ᱚᱱᱠᱟᱱ ᱜᱤᱱᱟᱹ ᱪᱩᱱᱟᱹ ᱴᱤᱢ, ᱜᱤᱱᱟᱹ ᱪᱩᱱᱟᱹ ᱠᱞᱟᱵᱽ ᱚᱠᱟ ᱵᱚᱱ ᱵᱟᱲᱟᱭᱟ, ᱟᱨ ᱡᱚᱛᱚ ᱵᱚᱱ ᱵᱟᱲᱟᱭᱟ, ᱢᱮᱱᱠᱷᱟᱱ ᱱᱚᱣᱟ ᱞᱟᱹᱴᱩ ᱞᱟᱹᱴᱩ ᱴᱤᱢ ᱛᱮᱦᱮᱧ ᱱᱚᱝᱠᱟᱱ ᱱᱚᱝᱠᱟᱱ ᱠᱷᱤᱞᱟᱲᱤ ᱱᱚᱰᱮ ᱠᱚ ᱧᱮᱞᱚᱜᱚᱜ ᱠᱟᱱᱟ, ᱡᱚᱵᱠᱤ ᱚᱠᱟ ᱤᱭᱩᱴᱤᱭᱩᱵ ᱨᱮ ᱞᱟᱹᱭ ᱠᱟᱱᱟ, ᱮᱠ ᱫᱷᱟᱣ ᱠᱚᱢᱮᱱᱴ ᱫᱚᱠᱚ ᱱᱚᱣᱟ ᱨᱮ ᱛᱤᱱᱟᱹᱜ ᱜᱟᱱ, ᱛᱤᱱᱟᱹᱜ ᱯᱨᱟᱭᱤᱡᱽ ᱢᱮᱱᱟᱜᱼᱟ᱾ ᱚᱠᱚᱭ ᱵᱟᱭ ᱵᱟᱲᱟᱭ ᱠᱟᱜ ᱦᱚᱲ ᱫᱚ ᱵᱟᱠᱚ ᱯᱟᱹᱛᱭᱟᱹᱜ ᱠᱟᱱᱟ, ᱢᱮᱱ ᱫᱚᱠᱚ ᱠᱷᱤᱞᱟᱲᱤ ᱧᱮᱞ ᱛᱮᱜᱮ, ᱢᱮᱱᱠᱷᱟᱱ ᱵᱟᱝ, ᱚᱱᱟ ᱠᱷᱚᱱ ᱡᱟᱫᱟ ᱨᱮᱭᱟᱜ ᱯᱨᱟᱭᱤᱡᱽ ᱠᱟᱱᱟ᱾ ᱟᱫᱚ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, 1,80,000 ᱠᱚᱢ ᱯᱨᱟᱭᱤᱡᱽ ᱵᱟᱝ ᱠᱟᱱᱟ, ᱱᱚᱣᱟ ᱦᱚᱸ ᱰᱷᱮᱨ ᱜᱮᱭᱟ᱾ ᱯᱷᱤᱨ ᱵᱷᱤ ᱮᱱᱦᱚᱸ ᱠᱷᱤᱞᱟᱲᱤᱭᱟᱜ, ᱱᱩᱠᱩ ᱠᱷᱤᱞᱟᱲᱤᱭᱟᱜ ᱩᱱᱟᱹᱜ ᱜᱮ ᱰᱤᱢᱟᱱᱰ ᱢᱮᱱᱟᱜᱼᱟ ᱡᱮ ᱵᱚᱞᱮ ᱱᱩᱠᱩ 5-6 ᱞᱟᱠᱷ ᱵᱟᱞᱟ ᱯᱞᱮᱭᱟᱨ ᱠᱟᱱᱟ ᱠᱚ᱾ ᱟᱨ ᱮᱠᱮᱱ ᱴᱤᱠᱤᱴ ᱱᱤᱭᱟᱹ ᱠᱟᱛᱮ ᱱᱩᱠᱩ ᱠᱷᱤᱞᱟᱲᱤ ᱧᱮᱞ ᱦᱩᱭᱩᱜ ᱠᱟᱱ ᱛᱟᱵᱚᱱᱟ᱾ ᱟᱨ ᱛᱤᱦᱤᱧ ᱟᱹᱰᱤ ᱠᱷᱩᱥᱤ ᱨᱮᱭᱟᱜ ᱠᱟᱛᱷᱟ, ᱟᱹᱰᱤ ᱥᱳᱵᱷᱟᱜᱭᱚ ᱵᱟᱛ ᱠᱟᱱᱟ, ᱛᱤᱦᱤᱧ ᱚᱠᱟ ᱦᱚᱞᱟ ᱠᱷᱚᱱ ᱛᱤᱦᱤᱧ ᱫᱷᱟᱹᱵᱤᱡ ᱛᱮ ᱟᱹᱰᱤ ᱯᱷᱨᱤ ᱛᱮᱵᱚᱱ ᱧᱮᱞ ᱡᱚᱝ ᱠᱟᱱᱟ, ᱟᱹᱰᱤ ᱠᱷᱩᱥᱤ ᱨᱮᱭᱟᱜ ᱠᱟᱛᱷᱟ ᱠᱟᱱᱟ᱾ ᱟᱨ ᱠᱚᱭ ᱫᱤᱱ ᱵᱟᱫ ᱦᱟᱸᱜ, ᱞᱟᱜᱽᱵᱷᱟᱜᱽ 15 ᱫᱤᱱ ᱵᱟᱫ ᱦᱟᱸᱜ ᱵᱚᱱ ᱧᱮᱞ ᱧᱟᱢ ᱠᱚᱣᱟ ᱱᱩᱠᱩ ᱴᱤᱠᱤᱴ ᱠᱟᱛᱮ ᱧᱮᱞ ᱦᱩᱭᱩᱜ ᱛᱟᱵᱚᱱᱟ, ᱴᱤᱠᱤᱴ ᱮᱢ ᱠᱟᱛᱮ᱾ ᱟᱫᱚ ᱟᱹᱰᱤ ᱠᱷᱩᱥᱤ ᱨᱮᱭᱟᱜ ᱠᱟᱛᱷᱟ ᱠᱟᱱᱟ, ᱜᱟᱯᱟ ᱵᱷᱟᱨᱤ ᱥᱚᱝᱠᱷᱟ ᱨᱮ ᱯᱷᱤᱨ ᱛᱮᱵᱚᱱ ᱧᱮᱞ ᱠᱚᱣᱟ ᱱᱟᱯᱟᱭ ᱱᱟᱯᱟᱭ ᱠᱷᱤᱞᱟᱲᱤ᱾ ᱟᱨ ᱱᱚᱣᱟ ᱞᱟᱹᱜᱤᱫ ᱛᱮ ᱡᱚᱛᱚ ᱟᱭᱳᱡᱚᱱ ᱠᱚᱢᱤᱴᱤ ᱠᱚ ᱟᱹᱰᱤ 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 ᱥᱟᱨᱦᱟᱣ, ᱡᱚᱛᱚ ᱟᱭᱳᱡᱚᱱ ᱠᱚᱢᱤᱴᱤ ᱠᱚ᱾ ᱱᱚᱣᱟ ᱞᱮᱠᱟᱛᱮ ᱵᱚᱞ ᱯᱚᱡᱤᱥᱚᱱ ᱱᱤᱛ ᱦᱟᱹᱵᱤᱡ ᱞᱟᱦᱟ ᱥᱮᱫ ᱢᱮᱱᱠᱷᱟᱱ ᱪᱟᱞᱟᱜ ᱛᱩᱞᱩᱡ, ᱢᱮᱱᱠᱷᱟᱱ ᱱᱚᱣᱟ ᱛᱟᱞᱟᱨᱮ ᱜᱳᱞ ᱮᱢ ᱠᱷᱚᱱ ᱵᱟᱨᱦᱮ ᱪᱟᱞᱟᱣ ᱠᱟᱱᱟ᱾ ᱯᱟᱹᱦᱤᱞ और आज दिन का मणिपुर नेताजी क्लब की तरफ से आप सभी ऑडियंस का फिर से एक बार स्वागत है और हार्दिक अभिनंदन। और टूर्नामेंट का आज और टूर्नामेंट का कल सबसे खास दिन है, खास डे है जो कि फाइनल डे। और जो कि कल फाइनल डे में तीन मैचेस को देख पाएंगे। सेमीफाइनल, फर्स्ट सेमीफाइनल मुकाबला जो मैच को देख पाएंगे कल का दिन में ग्रुप ए से राम लक्ष्मण क्लब सिमलजुड़ी, जो कि उनको अपोनेंट टीम वेस्ट बंगाल बीरभूम के बीच मुकाबला खेला जाना है। और साथ ही साथ जो सेकंड सेमीफाइनल जो मैच होना है, जो कि बुरमू स्टार सिमलजुड़ी और अभी जिस मैच को आप देख पा रहे हैं, एफसी अमड़ापाड़ा और सोमेन स्टार हंसदाकोड़ा लोगा महेशपुर के बीच, और यहाँ से इन दोनों में से जो टीम यहाँ सेमीफाइनल तक का सफर को तय करेंगे, जो हमारे मालदा वेस्ट बंगाल से डांस ग्रुप चल कर आ रहे हैं और इस ग्राउंड में बहुत ही एक बेहतर तरीके से हम सभी लोग और पूरी तरीके से हम डांस का आनंद लेंगे और साथ ही साथ मैच का भी आनंद ले सकते हैं। और चलिए, आज दिन का मुकाबला, आज का आखिरी मुकाबला देख पा रहे हैं और पहला हाफ का मैच अभी 0-0 के बराबर पर और अभी